ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱱᱤᱨᱢᱚᱞ, ᱟᱨ ᱟᱭᱢᱟ ᱫᱤᱱ ᱵᱟᱫ ᱟᱨᱦᱚᱸ ᱢᱤᱫᱴᱮᱱ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱵᱷᱤᱰᱤᱭᱳ ᱫᱚ ᱱᱚᱣᱟ ᱢᱤᱫᱴᱮᱱ ᱜᱚᱞᱯᱚ ᱠᱟᱱᱟ, ᱟᱨ ᱜᱚᱞᱯᱚ ᱫᱚ ᱜᱚᱞᱯᱚ ᱠᱟᱱ ᱜᱮᱭᱟ, ᱢᱮᱱᱠᱷᱟᱱ ᱱᱤᱭᱟᱹᱛᱮ ᱟᱭᱢᱟ ᱠᱤᱪᱷᱩ ᱪᱮᱫ ᱨᱮᱱᱟᱜ ᱢᱮᱱᱟᱜᱼᱟ, ᱟᱭᱢᱟ ᱠᱤᱪᱷᱩ ᱵᱟᱰᱟᱭ ᱨᱮᱱᱟᱜ ᱢᱮᱱᱟᱜᱼᱟ, ᱴᱷᱤᱠ ᱜᱮᱭᱟ᱾ ᱟᱵᱚ ᱟᱹᱫᱤᱵᱟᱹᱥᱤ ᱥᱮ ᱥᱟᱱᱛᱟᱞ ᱥᱚᱢᱟᱡᱽ ᱨᱮᱱ ᱱᱚᱝᱠᱟ ᱦᱚᱲ ᱠᱚ ᱢᱮᱱᱟᱜ ᱵᱚᱱᱟ, ᱡᱟᱦᱟᱸ ᱫᱚ ᱨᱩᱣᱟᱹ ᱦᱟᱹᱥᱩ ᱞᱮᱱᱠᱷᱟᱱ ᱵᱚᱱ ᱰᱟᱠᱛᱟᱨ ᱴᱷᱮᱱ ᱵᱚᱱ ᱥᱮᱱᱚᱜᱼᱟ, ᱟᱨ ᱰᱟᱠᱛᱟᱨ ᱚᱠᱟ ᱠᱚ ᱨᱟᱱ ᱠᱚ ᱮᱢᱟ ᱵᱚᱱᱟ, ᱚᱱᱟ ᱠᱚ ᱨᱟᱱ ᱡᱚᱢ ᱠᱟᱛᱮ ᱦᱚᱸ ᱵᱟᱵᱚᱱ ᱢᱚᱡᱚᱜ ᱠᱟᱱᱟ᱾ ᱛᱚ ᱚᱱᱟ ᱨᱮᱱᱟᱜ ᱠᱟᱨᱚᱱ ᱪᱮᱫ ᱠᱟᱱᱟ, ᱚᱱᱟ ᱜᱮ ᱦᱟᱸᱜ ᱱᱚᱣᱟ ᱜᱚᱞᱯᱚ ᱨᱤᱧ ᱞᱟᱹᱭ ᱟᱵᱚᱱᱟ᱾ ᱛᱚ ᱠᱟᱨᱚᱱ ᱫᱚ ᱱᱚᱝᱠᱟ ᱠᱟᱱᱟ ᱡᱮ ᱰᱟᱠᱛᱟᱨ ᱴᱷᱮᱱ ᱪᱟᱞᱟᱣ ᱠᱟᱛᱮ ᱨᱮᱦᱚᱸ ᱵᱟᱵᱚᱱ ᱢᱚᱡᱚᱜ ᱠᱟᱱᱟ ᱱᱤᱭᱟᱹ ᱠᱟᱨᱚᱱ ᱛᱮᱜᱮ ᱡᱮ ᱟᱵᱚ ᱰᱟᱠᱛᱟᱨ ᱚᱠᱟ ᱠᱚ ᱠᱟᱛᱷᱟ ᱞᱟᱹᱭᱟᱭ ᱨᱮᱱᱟᱜ ᱫᱚᱨᱠᱟᱨ ᱢᱮᱱᱟᱜᱼᱟ ᱥᱮ ᱚᱠᱟ ᱠᱚ ᱠᱟᱛᱷᱟ ᱞᱟᱹᱭ ᱦᱩᱭ ᱠᱚᱜᱼᱟ, ᱚᱱᱟ ᱠᱚ ᱵᱟᱵᱚᱱ ᱞᱟᱹᱭ ᱟᱠᱚᱣᱟ᱾ ᱢᱟᱱᱮ ᱟᱵᱚᱣᱟᱜ ᱥᱚᱢᱚᱥᱥᱟ ᱨᱮᱱᱟᱜ ᱠᱟᱛᱷᱟ ᱰᱟᱠᱛᱟᱨ ᱵᱟᱵᱚᱱ ᱞᱟᱹᱭ ᱟᱠᱚ ᱠᱟᱱᱟ, ᱚᱱᱟ ᱠᱟᱨᱚᱱ ᱛᱮ ᱟᱵᱚ ᱠᱤᱱᱛᱩ ᱵᱟᱵᱚᱱ ᱢᱚᱡᱚᱜ ᱠᱟᱱᱟ᱾ ᱛᱚ ᱴᱷᱤᱠ ᱜᱮᱭᱟ, ᱟᱪᱪᱷᱟ, ᱱᱚᱣᱟ ᱜᱮ ᱜᱚᱞᱯᱚ ᱞᱮᱠᱟᱛᱤᱧ ᱵᱟᱲᱟᱭ ᱦᱚᱪᱚ ᱵᱚᱱᱟ᱾ ᱢᱟᱱᱮ ᱟᱞᱮ ᱟᱛᱳ ᱨᱮᱱ ᱢᱤᱫᱴᱮᱱ ᱦᱟᱲᱟᱢ ᱦᱚᱲ, ᱦᱟᱲᱟᱢ ᱦᱚᱲᱟᱜ ᱧᱩᱛᱩᱢ ᱫᱚ ᱦᱩᱭᱩᱜ ᱠᱟᱱᱟ ᱨᱟᱢᱪᱟᱸᱫᱽ ᱦᱟᱸᱥᱫᱟ, ᱴᱷᱤᱠ ᱜᱮᱭᱟ᱾ ᱛᱚ ᱡᱟᱦᱟᱸᱭ ᱧᱩᱛᱩᱢ ᱫᱚ ᱡᱟᱦᱟᱱᱟᱜ ᱜᱮ ᱛᱟᱦᱮᱸ ᱦᱚᱪᱚᱣᱟᱱ ᱜᱮ, ᱛᱚ ᱩᱱᱤ ᱦᱟᱲᱟᱢ ᱦᱚᱲ ᱫᱚ ᱪᱮᱫ ᱪᱤᱠᱟᱹᱣ ᱠᱟᱫᱟ, ᱠᱤᱪᱷᱩ ᱫᱤᱱ ᱮ ᱨᱩᱣᱟᱹ ᱵᱟᱲᱟᱭᱮᱱᱟ, ᱟᱫᱚ ᱪᱟᱞᱟᱣ ᱮᱱᱟᱭ ᱦᱟᱥᱯᱟᱛᱟᱞ ᱛᱮ᱾ ᱦᱟᱥᱯᱟᱛᱟᱞ ᱛᱮ ᱪᱟᱞᱟᱣ ᱮᱱᱟ ᱰᱟᱠᱛᱟᱨ ᱴᱷᱮᱡ, ᱰᱟᱠᱛᱟᱨ ᱮ ᱩᱫᱩᱜ ᱟᱫᱮᱭᱟ᱾ ᱟᱫᱚ ᱰᱟᱠᱛᱟᱨ ᱮ ᱠᱩᱞᱤ ᱠᱮᱫᱮᱭᱟ ᱡᱮ ᱪᱮᱫ ᱮᱢ ᱥᱚᱢᱚᱥᱥᱟ ᱟᱠᱟᱱᱟ ᱥᱮ ᱪᱮᱫ ᱪᱤᱠᱟᱹᱣ ᱟᱠᱟᱱ ᱛᱮᱢ ᱦᱮᱡ ᱟᱠᱟᱱᱟ? ᱟᱫᱚ ᱩᱱᱤ ᱫᱚ ᱞᱟᱹᱭ ᱟᱫᱮᱭᱟ ᱡᱮ ᱛᱷᱚᱲᱟ ᱛᱷᱚᱲᱟ ᱞᱟᱡ ᱦᱟᱹᱥᱩᱭᱮᱫᱤᱧ ᱠᱟᱱᱟ᱾ ᱟᱫᱚ ᱛᱷᱚᱲᱟ ᱛᱷᱚᱲᱟ ᱞᱟᱡ ᱦᱟᱹᱥᱩᱭᱮᱫᱮᱭᱟ, ᱚᱱᱠᱟᱭ ᱞᱟᱹᱭ ᱟᱫᱮ ᱠᱷᱟᱡ ᱰᱟᱠᱛᱟᱨ ᱫᱚ ᱪᱮᱫ ᱪᱤᱠᱟᱹ ᱠᱮᱫᱟ, ᱩᱱᱤ ᱫᱚ ᱞᱟᱡ ᱦᱟᱹᱥᱩ ᱨᱟᱱ ᱠᱚᱭ ᱮᱢᱟᱣᱟᱫᱮᱭᱟ ᱟᱨ ᱚᱲᱟᱜ ᱛᱮᱭ ᱠᱩᱞ ᱠᱟᱫᱮᱭᱟ᱾ ᱢᱮᱱᱠᱷᱟᱱ ᱩᱱᱤ ᱦᱟᱲᱟᱢ ᱫᱚ ᱪᱮᱫ ᱪᱤᱠᱟᱹ ᱟᱠᱟᱫᱼᱟ, ᱚᱱᱟ ᱨᱟᱱᱮ ᱡᱚᱢ ᱪᱟᱵᱟ ᱠᱮᱫᱟ, ᱛᱤᱱᱟᱹᱜ ᱫᱤᱱ ᱨᱮᱱᱟᱜ ᱨᱟᱱ ᱠᱚ ᱮᱢᱟᱫᱮ ᱛᱟᱦᱮᱱᱟ, 3-4 ᱫᱤᱱ ᱨᱮᱱᱟᱜ᱾ ᱛᱚ ᱮᱱᱛᱮ ᱨᱮᱦᱚᱸ ᱞᱟᱡ ᱦᱟᱹᱥᱩ ᱦᱚᱸ ᱵᱟᱝ ᱪᱟᱵᱟᱜ ᱠᱟᱱ ᱛᱟᱭᱟ ᱟᱨ ᱵᱟᱭ ᱢᱚᱡᱚᱜ ᱠᱟᱱᱟ᱾ ᱛᱚ ᱪᱮᱫ ᱪᱤᱠᱟᱹ ᱠᱮᱫᱟ, ᱟᱨᱦᱚᱸ ᱚᱱᱟ ᱦᱟᱥᱯᱟᱛᱟᱞ ᱜᱮ ᱪᱟᱞᱟᱣ ᱮᱱᱟ᱾ ᱟᱫᱚ ᱰᱟᱠᱛᱟᱨ ᱟᱨᱦᱚᱸᱭ ᱩᱫᱩᱜ ᱟᱫᱮᱭᱟ ᱟᱨ ᱞᱟᱹᱭᱟᱭ ᱠᱟᱱᱟᱭ ᱡᱮ ᱞᱟᱦᱟ ᱨᱟᱱᱤᱧ ᱤᱫᱤ ᱞᱮᱫᱟ ᱞᱟᱡ ᱦᱟᱹᱥᱩ ᱨᱮᱱᱟᱜ, ᱵᱟᱝ ᱪᱟᱵᱟ ᱞᱮᱱ ᱛᱤᱧᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱩᱱᱤ ᱦᱟᱲᱟᱢ ᱦᱚᱲ ᱫᱚ ᱠᱷᱟᱹᱞᱤ ᱞᱟᱡ ᱦᱟᱹᱥᱩ ᱫᱚ ᱵᱟᱝ, ᱞᱟᱡ ᱦᱟᱹᱥᱩ ᱥᱟᱶᱛᱮ ᱢᱟᱭᱟᱢ ᱜᱮ ᱴᱟᱺᱰᱤ ᱛᱟᱭᱮᱫ ᱛᱟᱦᱮᱱᱟ, ᱢᱟᱱᱮ ᱢᱟᱭᱟᱢ ᱢᱮᱥᱟᱞᱮ ᱴᱟᱺᱰᱤ ᱛᱟᱭᱮᱫ ᱛᱟᱦᱮᱱᱟ᱾ ᱛᱚ ᱴᱟᱺᱰᱤ ᱛᱮ ᱦᱚᱭᱛᱳ ᱵᱩᱡᱷᱟᱹᱣ ᱫᱟᱯᱮ ᱥᱮ ᱵᱟᱝ, ᱛᱚ ᱢᱟᱭᱟᱢ ᱢᱮᱥᱟᱞ ᱢᱟᱱᱮ ᱯᱟᱹᱭᱠᱷᱟᱱᱟᱭᱮᱫ ᱛᱟᱦᱮᱱᱟ, ᱤᱡ ᱮᱫ ᱛᱟᱦᱮᱱᱟᱭ᱾ ᱛᱚ ᱚᱱᱟ ᱠᱚᱫᱚ ᱵᱟᱭ ᱞᱟᱹᱭ ᱟᱫᱮᱭᱟ ᱰᱟᱠᱛᱟᱨ ᱫᱚ, ᱟᱨ ᱚᱱᱟ ᱠᱚᱨᱮᱱᱟᱜ ᱨᱟᱱ ᱫᱚ ᱠᱤᱱᱛᱩ ᱵᱟᱠᱚ ᱮᱢ ᱠᱟᱣᱫᱮᱭᱟ, ᱪᱮᱫᱟᱜ ᱥᱮ ᱩᱱᱤ ᱞᱟᱹᱭ ᱠᱟᱣᱫᱮᱭᱟ ᱡᱮ ᱛᱷᱚᱲᱟ ᱛᱷᱚᱲᱟ ᱞᱟᱡ ᱦᱟᱹᱥᱩᱭᱮᱫᱮ ᱠᱟᱱᱟ ᱟᱨ ᱞᱟᱸᱜᱟ ᱜᱮ ᱟᱹᱭᱠᱟᱹᱣ ᱮᱫᱟ᱾ ᱛᱚ ᱚᱱᱟ ᱨᱮᱱᱟᱜ ᱨᱟᱱ ᱜᱮᱠᱚ ᱮᱢᱟᱣ ᱠᱟᱣᱫᱮᱭᱟ᱾ ᱟᱫᱚ ᱚᱱᱟ ᱨᱟᱱ ᱡᱚᱢ ᱠᱟᱛᱮ ᱫᱚ ᱠᱤᱱᱛᱩ ᱵᱟᱭ ᱢᱚᱡᱽ ᱠᱟᱱᱟ, ᱚᱱᱟᱛᱮ ᱫᱚᱥᱨᱟ ᱟᱨᱦᱚᱸᱭ ᱪᱟᱞᱟᱣ ᱠᱟᱱᱟ᱾ ᱛᱚ ᱤᱧ ᱡᱚᱠᱷᱚᱡ ᱡᱚᱠᱷᱚᱱ ᱰᱟᱠᱛᱟᱨ ᱮ ᱩᱫᱩᱜ ᱞᱟᱹᱭ ᱟᱫᱮᱭᱟ ᱡᱮ ᱤᱧ ᱱᱤᱭᱟᱹ ᱞᱟᱦᱟ ᱨᱟᱱᱤᱧ ᱤᱫᱤ ᱞᱮᱫᱟ ᱟᱨ ᱵᱟᱹᱧ ᱢᱚᱡᱚᱜ ᱠᱟᱱᱟ, ᱛᱚ ᱰᱟᱠᱛᱟᱨ ᱪᱮᱫ ᱪᱤᱠᱟᱹ ᱠᱮᱫᱟ, ᱴᱮᱥᱴ ᱦᱩᱭᱩᱜᱼᱟ, ᱪᱮᱫᱟᱜ ᱢᱟᱭᱟᱢ ᱠᱚ ᱴᱮᱥᱴ ᱠᱮᱫ ᱛᱟᱭᱟᱭ, ᱟᱨ ᱟᱨᱦᱚᱸ ᱪᱮᱫ ᱪᱮᱫ ᱠᱚ ᱴᱮᱥᱴ ᱫᱚᱨᱠᱟᱨ ᱚᱱᱟ ᱠᱚ ᱴᱮᱥᱴ ᱠᱮᱫ ᱛᱟᱭᱟ᱾ ᱟᱫᱚ ᱥᱟᱵ ᱧᱟᱢ ᱮᱱᱟ ᱡᱮ ᱩᱱᱤ ᱫᱚ ᱱᱚᱝᱠᱟ ᱢᱟᱭᱟᱢ ᱟᱢᱟᱥᱟ ᱨᱩᱣᱟᱹ ᱧᱟᱢ ᱟᱠᱟᱫᱮᱭᱟ, ᱟᱨ ᱨᱩᱣᱟᱹ ᱦᱚᱸ ᱟᱭᱢᱟ ᱰᱷᱮᱨ ᱤᱫᱤ ᱟᱠᱟᱱ ᱛᱟᱭᱟ, ᱪᱮᱫᱟᱜ ᱥᱮ ᱟᱭᱢᱟ ᱫᱤᱱ ᱠᱷᱚᱱ ᱨᱩᱣᱟᱹ ᱯᱟᱲᱟᱣᱮᱱ ᱛᱟᱭᱟ, 3-4 ᱫᱤᱱ ᱨᱮᱱᱟᱜ ᱢᱟ ᱨᱟᱱ ᱠᱚ ᱮᱢᱟᱫᱮ ᱛᱟᱦᱮᱱᱚᱜᱼᱟ, ᱟᱨ ᱚᱱᱟ ᱞᱟᱦᱟ ᱦᱚᱸ ᱨᱩᱣᱟᱹᱜ ᱠᱟᱱ ᱛᱟᱦᱮᱱᱚᱜᱼᱟᱭ᱾ ᱛᱚ ᱚᱱᱟᱛᱮ ᱩᱱᱤ ᱱᱤᱛᱚᱜ ᱟᱨᱦᱚᱸ ᱨᱩᱣᱟᱹ ᱰᱷᱮᱨ ᱮᱱ ᱛᱟᱭ ᱠᱷᱟᱡ ᱫᱚ ᱟᱨᱦᱚᱸ ᱢᱟᱱᱮ ᱡᱟᱹᱥᱛᱤ ᱠᱷᱚᱨᱪᱟ ᱦᱚᱸ ᱯᱟᱲᱟᱣᱟᱭ ᱠᱟᱱᱟ ᱟᱨ ᱠᱚᱥᱴᱚ ᱦᱚᱸᱭ ᱧᱟᱢ ᱮᱫᱟ᱾ ᱟᱫᱚ ᱡᱚᱠᱷᱚᱱ ᱰᱟᱠᱛᱟᱨᱮ ᱵᱩᱡᱷᱟᱹᱣ ᱪᱟᱵᱟ ᱠᱮᱫᱟ ᱡᱮ ᱱᱚᱝᱠᱟ ᱠᱟᱱ ᱛᱟᱭᱟ ᱨᱩᱣᱟᱹ, ᱟᱫᱚ ᱚᱱᱠᱟᱱ ᱨᱟᱱ ᱠᱚ ᱮᱢᱟᱣᱟᱫᱮᱭᱟ, ᱟᱫᱚ ᱩᱱᱤ ᱦᱟᱲᱟᱢ ᱦᱚᱲ ᱫᱚ ᱛᱟᱭᱚᱢ ᱛᱮᱫᱚᱭ ᱢᱚᱡᱽ ᱮᱱᱟ᱾ ᱟᱫᱚ ᱱᱤᱭᱟᱹ ᱜᱚᱞᱯᱚ ᱨᱮᱫᱚ ᱱᱚᱣᱟ ᱛᱟᱦᱮᱸ ᱠᱟᱱᱟ ᱡᱮ ᱠᱷᱟᱹᱞᱤ ᱩᱱᱤ ᱦᱟᱲᱟᱢ ᱦᱚᱲ ᱢᱚᱛᱚ ᱫᱚ ᱵᱟᱝ, ᱥᱮ ᱩᱱᱤ ᱨᱟᱢᱪᱟᱸᱫᱽ ᱦᱟᱸᱥᱫᱟ ᱢᱚᱛᱚ ᱫᱚ ᱵᱟᱝ ᱠᱟᱱᱟ᱾ ᱟᱵᱚ ᱱᱚᱝᱠᱟ ᱟᱭᱢᱟ ᱦᱚᱲ ᱢᱮᱱᱟᱜ ᱵᱚᱱᱟ ᱡᱮ ᱰᱟᱠᱛᱟᱨ ᱴᱷᱮᱱ ᱵᱚᱱ ᱪᱟᱞᱟᱜ ᱜᱮᱭᱟ, ᱴᱷᱤᱠ ᱜᱮ, ᱢᱮᱱᱠᱷᱟᱱ ᱟᱵᱚᱣᱟᱜ ᱡᱟᱦᱟᱸ ᱠᱚ ᱯᱨᱚᱵᱞᱮᱢ ᱛᱟᱦᱮᱱᱟ, ᱚᱱᱟ ᱠᱚ ᱥᱟᱱᱟᱢ ᱠᱟᱛᱷᱟ ᱰᱟᱠᱛᱟᱨ ᱥᱚᱸᱜᱮ ᱵᱟᱵᱚᱱ ᱥᱚᱫᱚᱨᱟ᱾ ᱟᱨᱮ ᱵᱷᱟᱭ, ᱰᱟᱠᱛᱟᱨ ᱴᱷᱮᱱ ᱥᱚᱫᱚᱨ ᱦᱩᱭᱩᱜᱼᱟ, ᱪᱮᱫᱟᱜ ᱥᱮ ᱰᱟᱠᱛᱟᱨ ᱫᱚ ᱟᱵᱚ ᱵᱟᱧᱪᱟᱣ ᱵᱚᱱ ᱞᱟᱹᱜᱤᱫ ᱢᱮᱱᱟᱜ ᱵᱚᱱᱟ᱾ ᱪᱤᱠᱟᱹ ᱰᱟᱠᱛᱟᱨ ᱫᱚ ᱟᱢᱨᱮᱱ ᱥᱚᱛᱨᱩ ᱠᱟᱱᱟ, ᱫᱩᱥᱢᱟᱱ ᱠᱟᱱᱟᱭ, ᱡᱮ ᱟᱢ ᱞᱟᱹᱭᱟᱭ ᱠᱷᱟᱡ ᱮᱢ, ᱦᱚᱲ ᱛᱚ ᱱᱚᱝᱠᱟ ᱠᱚ ᱦᱩᱫᱤᱥᱟ ᱡᱮ ᱤᱧ ᱨᱩᱣᱟᱹᱧ ᱞᱟᱹᱭᱟ, ᱞᱟᱹᱴᱩ ᱨᱩᱣᱟᱹ, ᱛᱟᱦᱞᱮ ᱰᱷᱮᱨ ᱜᱮ ᱯᱚᱭᱥᱟᱭ ᱠᱚᱭᱤᱧᱟ᱾ ᱟᱨᱮ ᱵᱷᱟᱭ, ᱨᱩᱣᱟᱹ ᱦᱟᱹᱥᱩ ᱛᱟᱦᱮᱱᱟ, ᱨᱟᱱ ᱦᱚᱪᱚ ᱦᱩᱭᱩᱜᱼᱟ᱾ ᱛᱚ ᱨᱟᱱ ᱦᱚᱪᱚ ᱞᱟᱹᱜᱤᱫ ᱫᱚ ᱰᱟᱠᱛᱟᱨ ᱥᱚᱴᱷᱤᱠ ᱛᱚᱛᱛᱷᱚ ᱮᱢᱟᱭ ᱦᱩᱭᱩᱜᱼᱟ, ᱛᱚᱵᱮ ᱛᱚ ᱚᱱᱟ ᱦᱤᱥᱟᱹᱵ ᱛᱮ ᱨᱟᱱᱮ ᱮᱢᱟᱢᱟ, ᱥᱮ ᱚᱱᱟ ᱦᱤᱥᱟᱹᱵ ᱛᱮ ᱩᱥᱟᱹᱨᱟᱢ ᱢᱚᱡᱚᱜᱼᱟ᱾ ᱚᱱᱠᱟᱱ ᱨᱟᱱᱮ ᱮᱢᱟᱢ ᱠᱷᱟᱡ, ᱟᱢ ᱰᱟᱠᱛᱟᱨ ᱜᱮ ᱵᱟᱢ ᱞᱟᱹᱭ ᱟᱫᱮᱭᱟ ᱚᱠᱟ ᱞᱮᱠᱟᱢ ᱨᱩᱣᱟᱹᱜ ᱠᱟᱱᱟ, ᱪᱮᱫ ᱞᱮᱠᱟᱢ ᱟᱹᱭᱠᱟᱹᱣ ᱮᱫᱟ, ᱛᱟᱦᱞᱮ ᱫᱚ ᱚᱠᱟ ᱞᱮᱠᱟᱱ ᱨᱟᱱᱮ ᱮᱢᱟᱢᱟ ᱟᱨ ᱚᱠᱟ ᱞᱮᱠᱟᱛᱮᱢ ᱢᱚᱡᱚᱜᱼᱟ? ᱟᱨ ᱢᱤᱫᱴᱮᱱ ᱥᱚᱢᱚᱥᱥᱟ ᱢᱮᱱᱟᱜᱼᱟ ᱡᱮ ᱟᱵᱚ ᱦᱚᱲ ᱠᱚᱫᱚ ᱫᱤᱠᱩ ᱰᱟᱠᱛᱟᱨ ᱴᱷᱮᱱ ᱟᱵᱚᱣᱟᱜ ᱪᱮᱫ ᱞᱮᱠᱟᱛᱮ ᱞᱟᱹᱭ ᱵᱩᱡᱷᱟᱹᱣ ᱠᱚ ᱦᱩᱭᱩᱜᱼᱟ, ᱚᱱᱟ ᱵᱟᱵᱚᱱ ᱵᱩᱡᱷᱟᱹᱣ ᱫᱟᱲᱮᱭᱟᱜᱼᱟ ᱥᱮ ᱵᱟᱵᱚᱱ ᱞᱟᱹᱭ ᱫᱟᱲᱮᱭᱟᱠᱚᱣᱟ᱾ ᱛᱚ ᱚᱱᱟ ᱞᱟᱹᱜᱤᱫ ᱛᱮ ᱰᱟᱠᱛᱟᱨ ᱴᱷᱮᱱ ᱪᱟᱞᱟᱜ ᱥᱚᱢᱚᱭ ᱫᱚ ᱠᱚᱢ ᱥᱮ ᱠᱚᱢ ᱢᱤᱫ ᱦᱚᱲ ᱚᱞᱚᱜ ᱯᱟᱲᱦᱟᱜ ᱦᱚᱲ ᱫᱚᱨᱠᱟᱨ, ᱥᱚᱸᱜᱮ ᱛᱮᱯᱮ ᱪᱟᱞᱟᱜᱼᱟ᱾ ᱪᱮᱫᱟᱜ ᱥᱮ ᱰᱟᱠᱛᱟᱨ ᱦᱚᱸ ᱢᱤᱫᱴᱮᱱ ᱵᱷᱚᱫᱨᱚ ᱵᱷᱟᱥᱟ ᱛᱮ ᱞᱟᱹᱭ ᱟᱠᱚ ᱫᱚᱨᱠᱟᱨᱟ᱾ ᱟᱨ ᱤᱧ ᱢᱮᱱᱟ, ᱡᱟᱦᱟᱸᱭ ᱡᱩᱫᱤ ᱵᱟᱯᱮ ᱞᱟᱹᱭ ᱫᱟᱲᱮᱭᱟᱜ ᱠᱷᱟᱡ ᱥᱮ ᱥᱚᱸᱜᱮ ᱛᱮ ᱵᱟᱯᱮ ᱤᱫᱤ ᱫᱟᱲᱮᱭᱟᱠᱚ ᱠᱟᱱ ᱠᱷᱟᱡ ᱟᱨ ᱢᱚᱡᱽ ᱛᱮ ᱵᱟᱯᱮ ᱞᱟᱹᱭ ᱫᱟᱲᱮᱭᱟᱜ ᱠᱷᱟᱡ, ᱠᱚᱢ ᱥᱮ ᱠᱚᱢ ᱤᱥᱟᱨᱟ ᱛᱮ ᱞᱟᱹᱭ ᱟᱠᱚ ᱯᱮ, ᱢᱟᱱᱮ ᱵᱩᱡᱷᱟᱹᱣ ᱦᱚᱪᱚ ᱠᱚᱯᱮ ᱩᱫᱩᱜ ᱠᱟᱛᱮ ᱡᱮ ᱱᱚᱣᱟ ᱫᱚ ᱱᱚᱝᱠᱟ ᱱᱚᱝᱠᱟ ᱠᱟᱱᱟ ᱟᱨ ᱱᱚᱝᱠᱟᱧ ᱵᱩᱡᱷᱟᱹᱣ ᱮᱫᱟ, ᱛᱟᱦᱞᱮ ᱮᱱᱦᱚᱸ ᱠᱚᱢ ᱥᱮ ᱠᱚᱢ ᱵᱩᱡᱷᱟᱹᱣ ᱟᱠᱚ᱾ ᱟᱨ ᱟᱰᱮᱯᱟᱥᱮ ᱨᱮᱱ ᱦᱚᱲ ᱠᱚ ᱛᱟᱦᱮᱱ ᱜᱮᱭᱟ, ᱛᱚ ᱩᱱᱠᱩ ᱠᱤᱪᱷᱩ ᱠᱚ ᱵᱩᱡᱷᱟᱹᱣ ᱜᱮᱭᱟ, ᱩᱱᱠᱩ ᱦᱚᱸ ᱞᱟᱹᱭ ᱟᱠᱚ ᱠᱷᱟᱡ ᱯᱮ, ᱩᱱᱠᱩ ᱦᱚᱸᱠᱚ ᱜᱚᱲᱚ ᱟᱯᱮ ᱜᱮᱭᱟ᱾ ᱟᱨ ᱟᱭᱢᱟ ᱦᱚᱲ ᱱᱚᱝᱠᱟ ᱦᱚᱸᱧ ᱟᱹᱭᱠᱟᱹᱣ ᱵᱟᱲᱟ ᱟᱠᱟᱫ ᱠᱚᱣᱟ ᱡᱮ ᱰᱟᱠᱛᱟᱨ ᱵᱟᱠᱚ ᱞᱟᱹᱭ ᱟᱠᱚᱣᱟ ᱨᱩᱣᱟᱹ ᱨᱮᱱᱟᱜ ᱠᱟᱛᱷᱟ, ᱢᱟᱱᱮ ᱢᱮᱱᱟ ᱠᱚ ᱪᱮᱫ, ᱡᱩᱫᱤ ᱤᱧ ᱡᱚᱛᱚ ᱠᱤᱪᱷᱩᱧ ᱞᱟᱹᱭᱟᱢ ᱠᱷᱟᱡ, ᱛᱟᱦᱞᱮ ᱟᱢ ᱫᱚ ᱪᱮᱫᱟᱜ ᱮᱢ ᱰᱟᱠᱛᱟᱨ ᱠᱟᱱᱟ? ᱛᱚ ᱱᱚᱣᱟ ᱫᱚ ᱵᱷᱩᱞ ᱫᱷᱟᱨᱚᱱᱟ ᱠᱟᱱᱟ᱾ ᱰᱟᱠᱛᱟᱨ ᱡᱟᱦᱟᱸ ᱛᱤᱱᱟᱹᱜ ᱰᱟᱠᱛᱟᱨ ᱠᱟᱱ ᱨᱮᱦᱚᱸ, ᱩᱱᱤ ᱫᱚ ᱥᱚᱴᱷᱤᱠ ᱨᱩᱣᱟᱹ ᱥᱮ ᱟᱢᱟᱜ ᱥᱚᱴᱷᱤᱠ ᱯᱨᱚᱵᱞᱮᱢ ᱮ ᱵᱟᱰᱟᱭ ᱞᱮᱠᱷᱟᱡ ᱜᱮ ᱢᱚᱡᱽ ᱨᱩᱣᱟᱹ ᱨᱮᱱᱟᱜ ᱨᱟᱱᱮ, ᱢᱟᱱᱮ ᱚᱱᱟ ᱨᱩᱣᱟᱹ ᱨᱮᱱᱟᱜ ᱨᱟᱱᱮ ᱮᱢ ᱫᱟᱲᱮᱭᱟᱢᱟ᱾ ᱟᱨ ᱵᱟᱝᱠᱷᱟᱡ ᱫᱚ ᱟᱢ ᱜᱩᱡᱩᱜ ᱟᱢ, ᱮᱱᱦᱚᱸ ᱰᱟᱠᱛᱟᱨ ᱫᱚ ᱵᱟᱭ ᱮᱢ ᱫᱟᱲᱮᱭᱟᱢᱟ ᱢᱟᱱᱮ ᱟᱢᱟᱜ ᱥᱚᱢᱚᱥᱥᱟ, ᱟᱢᱟᱜ ᱯᱨᱚᱵᱞᱮᱢ ᱞᱮᱠᱟᱱᱟᱜ ᱨᱟᱱ ᱫᱚ᱾ ᱛᱚ ᱱᱤᱛᱚᱜ ᱠᱷᱚᱡ ᱡᱟᱦᱟᱸᱭ ᱜᱮ ᱰᱟᱠᱛᱟᱨ ᱯᱮ ᱥᱮᱱᱚᱜᱼᱟ, ᱛᱚ ᱟᱯᱮᱭᱟᱜ ᱥᱟᱱᱟᱢ ᱥᱚᱢᱚᱥᱥᱟ ᱯᱮ ᱞᱟᱹᱭ ᱟᱠᱚᱣᱟ, ᱡᱚᱛᱚ ᱥᱚᱢᱚᱥᱥᱟ ᱨᱮᱱᱟᱜ ᱠᱟᱛᱷᱟ ᱡᱟᱦᱟᱸ ᱞᱮᱠᱟ ᱵᱟᱝ ᱡᱟᱦᱟᱸ ᱞᱮᱠᱟ ᱛᱮᱜᱮ ᱵᱩᱡᱷᱟᱹᱣ ᱦᱚᱪᱚ ᱠᱚᱯᱮ, ᱛᱚᱵᱮ ᱟᱹᱱᱤᱡ ᱜᱮ ᱥᱚᱴᱷᱤᱠ ᱨᱟᱱ ᱯᱮ ᱧᱟᱢ ᱫᱟᱲᱮᱭᱟᱜᱼᱟ᱾ ᱛᱚ ᱜᱟᱛᱮ ᱠᱚ, ᱱᱤᱭᱟᱹ ᱵᱷᱤᱰᱤᱭᱳ ᱫᱚ ᱠᱟᱹᱴᱤᱡ ᱢᱟᱪᱷᱟ ᱜᱮᱭᱟ, ᱢᱮᱱᱠᱷᱟᱱ ᱱᱚᱣᱟ ᱵᱷᱤᱰᱤᱭᱳ ᱨᱮ ᱟᱭᱢᱟ ᱠᱤᱪᱷᱩ ᱵᱟᱰᱟᱭ ᱨᱮᱱᱟᱜ ᱢᱮᱱᱟᱜᱼᱟ᱾ ᱛᱚ ᱡᱚᱛᱚ ᱦᱚᱲ ᱴᱷᱮᱱ ᱱᱚᱣᱟ ᱵᱷᱤᱰᱤᱭᱳ ᱠᱚ ᱥᱮᱭᱟᱨ ᱡᱚᱱᱚᱜ ᱯᱮ, ᱪᱮᱫᱟᱜ ᱥᱮ ᱱᱚᱣᱟ ᱵᱷᱤᱰᱤᱭᱳ ᱥᱮᱭᱟᱨ ᱠᱟᱛᱮ ᱟᱭᱢᱟ ᱦᱚᱲ ᱥᱚᱪᱮᱛᱚᱱᱚᱜᱼᱟ ᱠᱚ, ᱥᱟᱵᱫᱷᱟᱱ ᱫᱟᱲᱮᱭᱟᱜᱼᱟ ᱠᱚ, ᱟᱨ ᱟᱠᱚᱣᱟᱜ ᱥᱮ ᱟᱠᱚᱨᱮᱱ ᱯᱷᱮᱢᱤᱞᱤ ᱨᱮᱱ ᱦᱚᱲ ᱠᱚ ᱵᱟᱧᱪᱟᱣ ᱫᱟᱲᱮᱭᱟᱠᱚᱣᱟ᱾ ᱢᱟ ᱮᱱᱠᱷᱟᱱ ᱟᱨᱦᱚᱸ ᱱᱚᱝᱠᱟ ᱜᱮ ᱵᱷᱤᱰᱤᱭᱳ ᱠᱚ ᱦᱤᱡᱩᱜᱼᱟ ᱦᱟᱸᱜ᱾ ᱱᱟᱯᱟᱭ ᱛᱟᱦᱮᱱ ᱛᱟᱵᱚᱱᱟ ᱯᱮ᱾ ᱡᱚᱦᱟᱨ᱾